ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱡᱮᱱᱚ ᱢᱟᱹᱡᱷᱤ ᱯᱟᱨᱜᱟᱱᱟ ᱢᱚᱦᱚᱞ ᱤᱧᱟᱹᱜ ᱩᱭᱦᱟᱹᱨ ᱛᱮᱢᱟ ᱵᱟᱝᱟ, ᱤᱧ ᱫᱩᱧ ᱥᱟᱱᱛᱟᱲ ᱠᱟᱱᱟ, ᱟᱞᱮᱭᱟᱜ ᱫᱚ ᱢᱟᱹᱡᱷᱤ ᱟᱹᱨᱤ ᱥᱤᱥᱴᱮᱢ ᱠᱟᱱᱟ᱾ ᱱᱤᱛ ᱞᱮ ᱚᱞ ᱯᱟᱲᱦᱟᱣ ᱮᱱᱟ, ᱢᱟᱹᱡᱷᱤ ᱟᱹᱨᱤ ᱥᱤᱥᱴᱮᱢ ᱠᱚ ᱚᱠᱟ ᱠᱚᱨᱮ ᱫᱚ ᱟᱫᱷᱟᱱ ᱠᱚᱠᱚ ᱦᱤᱲᱤᱧᱮᱜᱼᱟ᱾ ᱚᱞ ᱯᱟᱲᱦᱟᱣ ᱠᱟᱛᱮ ᱫᱷᱚᱨᱚᱢ ᱨᱮᱱᱟᱜ ᱠᱟᱹᱢᱤ ᱠᱚ ᱵᱟᱠᱚ ᱠᱟᱹᱢᱤ ᱠᱟᱱᱟ, ᱡᱟᱦᱮᱨ ᱠᱚᱨᱮ ᱟᱹᱰᱤ ᱪᱮᱦᱨᱟ ᱛᱮ ᱵᱟᱠᱚ ᱥᱩᱨᱩᱜ ᱠᱟᱱᱟ᱾ ᱱᱚᱣᱟ ᱤᱫᱤ ᱠᱟᱛᱮ ᱠᱚ ᱜᱟᱞᱢᱟᱨᱟᱣ ᱞᱮᱱᱠᱷᱟᱱ ᱫᱚ ᱯᱟᱞᱮᱱᱚᱜ ᱟᱵᱚᱣᱟᱜ ᱡᱟᱹᱛᱤ ᱥᱟᱶᱛᱟ ᱞᱟᱹᱜᱤᱫ ᱫᱩᱞᱟᱹᱲ ᱦᱮᱡ ᱨᱩᱣᱟᱹᱲᱚᱜᱼᱟ᱾ ᱮᱱᱠᱷᱟᱱ ᱫᱚ ᱵᱟᱝᱟ, ᱱᱚᱣᱟ ᱫᱚ ᱟᱹᱰᱤ ᱱᱟᱯᱟᱭ ᱫᱷᱟᱨᱟ ᱠᱟᱹᱢᱤ ᱠᱟᱱᱟ᱾ ᱮᱱᱠᱷᱟᱱ ᱴᱷᱤᱠ ᱜᱮᱭᱟ, ᱠᱟᱹᱢᱤᱭᱟᱵᱚ᱾ ᱚᱱᱠᱟ ᱚᱱᱠᱟ ᱛᱮᱜᱮ ᱵᱟᱲᱟᱭᱮᱱᱟ, ᱵᱟᱝᱟ ᱵᱟᱝᱟ, ᱟᱵᱚ ᱵᱟᱹᱨᱯᱟᱫᱟ ᱥᱮᱫ ᱪᱮ ᱵᱟᱠᱷᱟᱱ ᱡᱷᱟᱲᱠᱷᱚᱸᱰ ᱵᱮᱝᱜᱚᱞ ᱥᱮᱫ ᱚᱠᱟ ᱠᱚᱨᱮ ᱪᱚ ᱵᱟᱯᱞᱟ ᱵᱤᱦᱟᱹ ᱨᱮ ᱵᱷᱟᱸᱰᱟᱱ ᱠᱚᱨᱮ ᱱᱟᱥᱮ ᱱᱟᱥᱮ ᱚᱠᱟ ᱠᱚᱨᱮ ᱪᱚᱝ ᱵᱷᱤᱱᱟᱹ ᱵᱷᱤᱱᱤ ᱦᱩᱭᱩᱜ ᱠᱟᱱᱟ᱾ ᱢᱤᱫ ᱦᱚᱲ ᱡᱩᱫᱤ ᱟᱵᱚ ᱢᱟ ᱢᱤᱫᱴᱟᱝ ᱮᱨᱤᱭᱟ ᱠᱷᱚᱱ ᱜᱮ ᱯᱤᱞᱪᱩ ᱜᱟᱲᱟ ᱠᱟᱱ ᱨᱮᱦᱚᱸ ᱵᱚ ᱟᱹᱥᱩᱞᱚᱜ ᱞᱟᱹᱜᱤᱫ ᱛᱮ ᱫᱟᱬᱟ ᱫᱟᱬᱟ ᱛᱮ ᱦᱟᱱᱛᱮ ᱱᱟᱛᱮ ᱵᱚ ᱫᱟᱬᱟ ᱠᱮᱜᱼᱟ, ᱛᱚᱵᱮ ᱨᱮᱦᱚᱸ ᱱᱤᱛᱚᱝ ᱟᱹᱰᱤ ᱜᱚᱴᱟ ᱯᱟᱠᱟᱲ ᱜᱮ ᱢᱮᱱᱟᱜ ᱵᱚᱱ ᱨᱮᱦᱚᱸ ᱵᱮᱝᱜᱚᱞ ᱨᱮ ᱟᱨ ᱡᱷᱟᱲᱠᱷᱚᱸᱰ ᱨᱮ ᱟᱨ ᱳᱰᱤᱥᱟ ᱨᱮᱫᱚ ᱥᱟᱸᱜᱮ ᱫᱷᱟᱨᱟ ᱜᱮ ᱢᱮᱱᱟᱜ ᱵᱚᱱᱟ᱾ ᱚᱱᱟᱛᱮ ᱯᱟᱹᱦᱤᱞ ᱫᱚ ᱜᱟᱹᱰᱤ ᱜᱷᱚᱲᱟ ᱵᱟᱭ ᱛᱟᱦᱮᱸᱭᱟ, ᱯᱟᱹᱦᱤᱞ ᱫᱚ ᱠᱚᱢᱤᱭᱩᱱᱤᱠᱮᱥᱚᱱ ᱥᱤᱥᱴᱮᱢ ᱵᱟᱭ ᱛᱟᱦᱮᱸᱭᱟ᱾ ᱚᱱᱛᱮ ᱨᱮ ᱪᱮᱫ ᱦᱩᱭᱩᱜ ᱠᱟᱱᱟ, ᱱᱚᱛᱮ ᱨᱮ ᱪᱮᱫ ᱦᱩᱭᱩᱜ ᱠᱟᱱᱟ, ᱚᱱᱟ ᱫᱚ ᱵᱟᱝ ᱵᱚ ᱵᱟᱲᱟᱭ ᱫᱟᱲᱮᱭᱟᱜ ᱠᱟᱱ ᱛᱟᱦᱮᱸᱫ᱾ ᱤᱠᱷᱟᱹᱱ ᱱᱤᱛᱚᱝ ᱫᱚᱵᱚ ᱵᱟᱲᱟᱭ ᱠᱮᱜᱼᱟ ᱚᱠᱟ ᱚᱠᱟ ᱠᱚᱨᱮ ᱱᱟᱥᱮ ᱵᱷᱤᱱᱟᱹ ᱵᱷᱤᱱᱤᱜ ᱠᱟᱱᱟ, ᱚᱱᱟ ᱦᱚᱸᱵᱚ ᱵᱟᱲᱟᱭ ᱠᱮᱜᱼᱟ᱾ ᱟᱨ ᱢᱚᱱᱮᱨᱮ ᱩᱭᱦᱟᱹᱨ ᱦᱩᱭᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱞᱮᱱ ᱱᱚᱣᱟ ᱫᱚ ᱟᱨᱦᱚᱸ ᱡᱚᱛᱚ ᱢᱤᱫ ᱞᱮᱠᱟᱭ ᱠᱟᱹᱢᱤ ᱦᱚᱪᱚ ᱵᱚᱱᱟ, ᱚᱱᱟ ᱢᱤᱫᱴᱟᱝ ᱨᱟᱹᱥᱠᱟᱹ ᱛᱟᱦᱮᱸ ᱠᱟᱱᱟ᱾ ᱛᱚᱵᱮ ᱠᱟᱛᱷᱟ ᱦᱩᱭᱩᱜ ᱠᱟᱱᱟ, ᱚᱱᱟ ᱤᱫᱤ ᱠᱟᱛᱮ ᱜᱮ ᱢᱤᱫᱴᱟᱝ ᱥᱩᱢᱩᱝ ᱢᱟ ᱵᱟᱢ ᱠᱟᱹᱢᱤᱭᱟ, ᱢᱮᱱ ᱞᱮᱠᱷᱟᱱ ᱫᱚ ᱡᱚᱛᱚ ᱦᱚᱲᱟᱜ ᱚᱲᱟᱜ ᱫᱩᱣᱟᱹᱨ ᱢᱮᱱᱟᱜ ᱜᱮᱭᱟ, ᱮᱨᱟ ᱦᱚᱯᱚᱱ ᱢᱮᱱᱟᱜ ᱠᱚᱣᱟ, ᱪᱟᱥᱵᱟᱥ ᱢᱮᱱᱟᱜᱼᱟ, ᱞᱟᱡ ᱟᱹᱥᱩᱞ ᱞᱟᱹᱜᱤᱫ ᱟᱹᱰᱤᱜᱟᱱ ᱠᱟᱹᱢᱤ ᱢᱮᱱᱟᱜᱼᱟ, ᱚᱱᱟ ᱥᱟᱶᱛᱮ ᱱᱚᱣᱟ ᱠᱚ ᱠᱟᱹᱢᱤ᱾ ᱛᱚᱵᱮ ᱠᱟᱹᱢᱤ ᱦᱩᱭᱮᱱ ᱨᱮ ᱱᱚᱝᱠᱟᱧ ᱧᱮᱞ ᱠᱮᱜᱼᱟ, ᱱᱚᱰᱮ ᱡᱮ ᱵᱟᱝᱟ ᱟᱵᱚ ᱢᱟ ᱥᱟᱱᱛᱟᱲ ᱠᱟᱱᱟ ᱵᱚ, ᱤᱧᱟᱹᱜ ᱫᱚ ᱴᱷᱟᱹᱣᱠᱟᱹ ᱟᱹᱰᱤ ᱥᱟᱫᱟ ᱥᱤᱫᱟᱹ ᱩᱭᱦᱟᱹᱨ ᱛᱟᱦᱮᱸ ᱠᱟᱱᱟ ᱡᱮ ᱵᱟᱝᱟ ᱥᱟᱱᱛᱟᱲ ᱠᱟᱱ ᱠᱷᱟᱱ ᱫᱚᱞᱮ ᱟᱞᱮ ᱫᱚ ᱡᱚᱛᱚ ᱢᱟᱹᱡᱷᱤ ᱟᱹᱨᱤ ᱥᱤᱥᱴᱮᱢ ᱛᱮᱜᱮ ᱞᱮ ᱪᱟᱞᱟᱜᱼᱟ᱾ ᱟᱨ ᱡᱚᱛᱚ ᱜᱮ ᱤᱠᱷᱟᱹᱱ ᱱᱚᱰᱮ ᱵᱟᱰᱟᱭᱮᱱᱟ ᱯᱨᱚᱛᱷᱚᱢ ᱨᱮᱜᱮ ᱵᱟᱝ ᱢᱟᱹᱡᱷᱤ ᱯᱟᱨᱜᱟᱱᱟ ᱢᱚᱦᱚᱞ ᱫᱚ ᱟᱨᱦᱚᱸ ᱱᱩᱱᱟᱹᱜ ᱰᱷᱮᱨ ᱜᱟᱶᱛᱟ ᱛᱟᱵᱚ ᱢᱮᱱᱟᱜᱼᱟ, ᱩᱱᱠᱩ ᱫᱚ ᱱᱚᱣᱟ ᱫᱚ ᱵᱟᱝᱟ, ᱱᱚᱣᱟ ᱫᱚ ᱢᱤᱫᱴᱟᱝ ᱠᱚᱸᱫᱚᱲ, ᱜᱳᱥᱴᱷᱤ ᱠᱚᱸᱫᱚᱲ ᱮᱦᱚᱵ ᱮᱱᱟ᱾ ᱵᱟᱝᱟ, ᱥᱚᱢᱟᱡᱽ ᱥᱟᱶᱛᱟ ᱞᱟᱹᱜᱤᱫ ᱫᱚ ᱟᱞᱮ ᱞᱮ ᱠᱟᱹᱢᱤ ᱠᱟᱱᱟ, ᱱᱩᱠᱩ ᱫᱚ ᱵᱟᱠᱚ ᱠᱟᱹᱢᱤ ᱠᱟᱱᱟ, ᱦᱟᱹᱱᱤ ᱫᱚᱭ ᱠᱟᱹᱢᱤ ᱠᱟᱱᱟ, ᱱᱩᱭ ᱵᱟᱭ ᱠᱟᱹᱢᱤ ᱠᱟᱱᱟ, ᱦᱟᱹᱱᱤ ᱠᱟᱹᱢᱤ ᱠᱟᱱᱟᱭ, ᱦᱟᱡᱟᱨ ᱜᱚᱴᱟᱝ ᱜᱟᱶᱛᱟ ᱢᱮᱱᱟᱜᱼᱟ᱾ ᱵᱟᱹᱭ ᱵᱟᱹᱭ ᱛᱮ ᱵᱟᱰᱟᱭᱮᱱᱟ ᱪᱮᱫ ᱞᱮᱠᱟ ᱡᱟᱦᱟᱸ ᱛᱮᱦᱮᱧ ᱱᱚᱰᱮ ᱵᱚ ᱡᱟᱣᱨᱟ ᱟᱠᱟᱱᱟ, ᱟᱵᱚᱭᱤᱡ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱚᱰᱚᱠ ᱟᱠᱟᱫ ᱵᱚᱱᱟ᱾ ᱵᱟᱰᱟᱭᱮᱱᱟ ᱵᱟᱝᱟ, ᱟᱵᱚ ᱵᱮᱝᱜᱚᱞ ᱫᱤᱥᱚᱢ ᱨᱮᱫᱚ ᱟᱹᱰᱤ ᱛᱮᱫ ᱜᱮᱠᱚ ᱞᱟᱦᱟ ᱟᱠᱟᱫᱼᱟ, ᱥᱠᱩᱞ ᱠᱚ ᱠᱷᱩᱞᱟᱹᱣ ᱟᱠᱟᱫᱼᱟ, ᱤᱭᱩᱱᱤᱵᱷᱟᱨᱥᱤᱴᱤ ᱠᱚ ᱠᱷᱩᱞᱟᱹᱣ ᱟᱠᱟᱫᱼᱟ, ᱥᱟᱱᱛᱟᱲ ᱛᱮᱠᱚ ᱚᱞᱚᱜ ᱠᱟᱱᱟ᱾ ᱩᱱᱠᱩ ᱫᱚᱠᱚ ᱡᱩᱢᱤᱫᱟ᱾ ᱟᱵᱚ ᱫᱚ ᱱᱚᱰᱮ ᱳᱰᱤᱥᱟ ᱯᱚᱱᱚᱛ ᱨᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱡᱟᱱᱟᱢ ᱞᱮᱱᱟ᱾ ᱟᱹᱠᱤᱱ ᱱᱚᱣᱟ ᱠᱤᱱ ᱚᱰᱚᱠ ᱞᱮᱫ ᱨᱮᱦᱚᱸ ᱟᱵᱚ ᱫᱚ ᱱᱚᱣᱟ ᱛᱮᱫᱚ ᱵᱟᱝ ᱵᱚ ᱚᱞᱚᱜ ᱯᱟᱲᱦᱟᱜ ᱠᱟᱱᱟ᱾ ᱪᱮᱫ ᱞᱟᱹᱜᱤᱫ? ᱱᱚᱰᱮ ᱫᱚ ᱩᱱᱟᱹᱜ ᱵᱟᱝ ᱵᱚ ᱡᱩᱢᱤᱫᱟ᱾ ᱛᱚᱵᱮ ᱨᱮᱦᱚᱸ ᱮᱱᱠᱷᱟᱱ ᱟᱥᱮᱠᱟ ᱫᱚ ᱟᱵᱚᱭᱤᱡ ᱟᱹᱰᱤ ᱢᱟᱨᱟᱝ ᱥᱚᱝᱥᱛᱷᱟ ᱠᱟᱱᱟ ᱟᱨ ᱟᱹᱰᱤ ᱢᱟᱨᱮ ᱥᱚᱝᱥᱛᱷᱟ ᱠᱟᱱᱟ᱾ ᱟᱵᱚᱭᱤᱡ ᱯᱚᱱᱰᱤᱛ ᱨᱚᱜᱷᱩᱱᱟᱛᱷ ᱢᱩᱨᱢᱩ ᱜᱮ ᱱᱚᱣᱟ ᱫᱚᱭ ᱵᱮᱨᱮᱫ ᱦᱚᱴᱚ ᱟᱠᱟᱫ ᱵᱚᱱ ᱛᱟᱦᱮᱸᱫ᱾ ᱤᱠᱷᱟᱹᱱ ᱤᱧ ᱦᱚᱧ ᱵᱟᱲᱟᱭᱟ ᱟᱹᱰᱤ ᱢᱟᱱᱟ ᱢᱟᱹᱱᱛᱤ ᱟᱥᱮᱠᱟ ᱫᱚ ᱟᱞᱮ ᱡᱚᱛᱚ ᱦᱚᱲᱟᱜ ᱠᱟᱱᱟ᱾ ᱤᱠᱷᱟᱹᱱ ᱱᱩᱭ ᱟᱥᱮᱠᱟ ᱢᱟᱹᱡᱷᱤ ᱫᱚ ᱤᱧᱨᱤᱱ ᱠᱟᱱᱟ ᱠᱚ, ᱤᱧᱟᱹᱜ ᱠᱟᱛᱷᱟ ᱠᱚ ᱟᱸᱡᱚᱢᱟ᱾ ᱤᱠᱷᱟᱹᱱ ᱩᱱᱠᱩ ᱫᱚ ᱢᱮᱢᱵᱚᱨ ᱫᱚ ᱵᱟᱠᱚ ᱦᱩᱭᱩᱜᱼᱟ᱾ ᱤᱧ ᱡᱟᱦᱟᱸᱧ ᱢᱮᱱᱟ ᱚᱱᱟ ᱜᱮ ᱞᱟᱹᱭᱟ᱾ ᱟᱨ ᱡᱟᱦᱟᱸ ᱜᱮ ᱱᱤᱛ ᱦᱚᱲ ᱠᱚ ᱚᱰᱚᱠᱚᱜᱼᱟ, ᱩᱱᱠᱩ ᱫᱚ ᱵᱟᱞᱮ ᱢᱮᱢᱵᱚᱨ ᱠᱚᱣᱟ᱾ ᱤᱧ ᱡᱩᱫᱤ ᱢᱮᱢᱵᱚᱨᱤᱧ ᱵᱟᱝ ᱠᱟᱱᱟ, ᱟᱥᱮᱠᱟ ᱤᱧ ᱫᱚ ᱪᱤᱞᱤ ᱦᱚᱸᱭ ᱵᱟᱝ ᱠᱟᱱᱟ᱾ ᱤᱧᱤᱧ ᱵᱷᱟᱹᱵᱤ ᱠᱮᱜᱼᱟ, ᱤᱧ ᱡᱩᱫᱤ ᱡᱟᱦᱟᱸ ᱥᱚᱢᱟᱡᱽ ᱨᱮ, ᱤᱧ ᱡᱩᱫᱤ ᱡᱟᱦᱟᱸ ᱜᱟᱶᱛᱟ ᱨᱮ ᱤᱧᱟᱹᱜ ᱠᱟᱱᱟ ᱢᱮᱱᱛᱮᱧ ᱵᱷᱟᱹᱵᱤᱭᱮᱫᱟ, ᱟᱨ ᱚᱸᱰᱮ ᱵᱟᱭ ᱟᱯᱱᱟᱨᱤᱧ ᱠᱟᱱᱟ, ᱮᱱᱠᱷᱟᱱ ᱫᱚ ᱤᱧ ᱦᱚᱸ ᱵᱟᱹᱧ ᱟᱯᱱᱟᱨ ᱫᱟᱲᱮᱭᱟᱭᱟ᱾ ᱤᱧ ᱦᱟᱦᱟᱲᱟᱧ ᱵᱩᱡᱷᱟᱹᱣ ᱠᱮᱫᱟ, ᱟᱨᱮ ᱢᱟᱹᱡᱷᱤ ᱯᱟᱨᱜᱟᱱᱟ ᱢᱚᱦᱚᱞ ᱫᱚ ᱪᱮᱫ ᱞᱮᱠᱟᱨᱮ ᱟᱯᱮᱭᱤᱡ ᱫᱚᱭ ᱵᱟᱝ ᱠᱟᱱᱟ ᱢᱮᱱᱛᱮ? ᱯᱟᱞᱮᱱᱚᱜ ᱡᱤᱵᱚᱱ ᱨᱮ, ᱦᱟᱲᱟᱢ ᱡᱚᱱᱚᱢ ᱨᱮ ᱡᱚᱛᱚ ᱠᱷᱚᱱ ᱦᱟᱦᱟᱲᱟ ᱡᱤᱱᱤᱥ ᱫᱚ ᱤᱧᱟᱹᱜ ᱱᱚᱣᱟ ᱦᱮᱡ ᱞᱮᱱᱟ᱾ ᱟᱨ ᱡᱚᱛᱚ ᱠᱷᱚᱱ ᱤᱱᱟᱹ ᱦᱤᱞᱳᱜ ᱠᱷᱚᱱ ᱜᱮ ᱫᱩᱠ ᱫᱚ ᱱᱚᱝᱠᱟ ᱜᱮ ᱯᱟᱞᱮᱱᱚᱜ ᱡᱚᱛᱚ ᱦᱚᱲ ᱛᱤᱱᱟᱹᱜ ᱜᱟᱱ ᱢᱟᱵᱚ ᱵᱟᱰᱟᱭ ᱜᱮᱭᱟ, ᱳᱰᱤᱥᱟ ᱨᱮᱱ ᱡᱟᱦᱟᱸ ᱛᱤᱱᱟᱹᱜ ᱵᱚ ᱦᱮᱡ ᱞᱮᱱᱟ᱾ ᱵᱷᱩᱵᱽᱱᱮᱥᱚᱨ ᱞᱮ ᱪᱟᱞᱟᱣ ᱮᱱᱟ, ᱰᱷᱮᱝᱠᱟᱱᱟᱞ ᱠᱷᱚᱱ ᱢᱮᱱᱟᱜ ᱠᱚᱣᱟ, ᱠᱤᱧᱡᱷᱤᱨ ᱠᱷᱚᱱ ᱢᱮᱱᱟᱜ ᱠᱚᱣᱟ, ᱵᱷᱚᱸᱡᱽ ᱠᱷᱚᱱ ᱟᱨ ᱵᱟᱞᱮᱥᱚᱨ ᱠᱷᱚᱱ᱾ ᱥᱤᱫᱷᱟᱹ ᱥᱚᱲᱚᱠ ᱠᱟᱛᱷᱟ ᱫᱚ ᱦᱩᱭ ᱮᱱᱟ ᱪᱮᱫ? ᱱᱚᱣᱟ ᱦᱚᱸ ᱠᱟᱱᱟ, ᱟᱞᱮ ᱫᱚ ᱵᱩᱡᱷᱟᱹᱣ ᱪᱮ ᱚᱠᱚᱭᱟᱜ ᱟᱱᱰᱟᱨ ᱨᱮᱦᱚᱸ ᱵᱟᱹᱱᱩᱜ ᱞᱮᱭᱟ᱾ ᱟᱞᱮ ᱫᱚ ᱥᱯᱮᱥᱟᱞ ᱟᱥᱮᱠᱟ ᱠᱟᱱᱟᱞᱮ, ᱦᱮᱰ ᱚᱯᱷᱤᱥ ᱛᱟᱞᱮ ᱨᱟᱭᱨᱚᱝᱯᱩᱨ᱾ ᱟᱹᱰᱤ ᱵᱷᱟᱹᱜᱤ ᱠᱟᱛᱷᱟ, ᱚᱠᱚᱭ ᱦᱚᱸ ᱚᱠᱚᱭᱟᱜ ᱟᱱᱰᱟᱨ ᱨᱮᱫᱚ ᱵᱟᱹᱱᱩᱜ ᱢᱮᱭᱟ᱾ ᱠᱤᱱᱛᱩ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸ ᱛᱤᱱᱟᱹᱜ ᱜᱟᱶᱛᱟ ᱜᱮᱵᱚ ᱵᱮᱨᱮᱫ ᱟᱠᱟᱫ ᱠᱷᱟᱱ, ᱢᱤᱫᱴᱟᱝ ᱠᱟᱛᱷᱟ ᱤᱫᱤ ᱢᱮ᱾ ᱟᱠᱚ ᱡᱟᱦᱟᱸ ᱠᱚ ᱠᱟᱹᱢᱤ ᱠᱟᱱᱟ, ᱨᱚᱲ ᱠᱮᱜᱼᱟ ᱠᱚ, ᱟᱞᱮ ᱡᱟᱦᱟᱸ ᱞᱮ ᱠᱟᱹᱢᱤ ᱠᱟᱱᱟ, ᱨᱚᱲ ᱠᱮᱜᱼᱟ ᱠᱚ᱾ ᱛᱮᱦᱮᱧ ᱡᱩᱫᱤ ᱤᱧ ᱦᱚᱯᱚᱱ ᱵᱟᱹᱦᱩᱧ ᱟᱹᱜᱩᱭᱮᱭᱟ, ᱤᱧ ᱡᱟᱦᱟᱸ ᱜᱟᱶᱛᱟ ᱨᱮᱜᱮ ᱯᱨᱮᱥᱤᱰᱮᱱᱴ ᱪᱮ ᱥᱮᱠᱨᱮᱴᱟᱨᱤ ᱢᱤᱱᱟᱹᱧᱟ, ᱚᱱᱟ ᱜᱟᱶᱛᱟ ᱛᱷᱨᱩ ᱛᱮ ᱤᱧ ᱫᱚ ᱦᱟᱹᱱᱤ ᱢᱟᱹᱡᱷᱤ ᱴᱷᱮᱱ ᱫᱚ ᱠᱷᱚᱵᱚᱨᱤᱧ ᱵᱷᱮᱡᱟᱭᱟ ᱪᱮ ᱵᱟᱝ? ᱮᱱᱠᱷᱟᱱ ᱪᱩᱯ᱾ ᱡᱚᱛᱚ ᱦᱚᱲ ᱵᱚ ᱵᱩᱡᱷᱟᱹᱣᱮᱫ ᱜᱮ, ᱱᱚᱣᱟ ᱥᱤᱥᱴᱮᱢ ᱠᱷᱚᱱ ᱫᱚ ᱵᱟᱞᱮ ᱚᱪᱚᱜ ᱫᱟᱲᱮᱭᱟᱜᱼᱟ᱾ ᱠᱤᱱᱛᱩ ᱱᱚᱣᱟ ᱥᱤᱥᱴᱮᱢ ᱚᱠᱟ ᱞᱮᱠᱟᱨᱮ ᱦᱟᱨᱟ ᱵᱩᱨᱩᱜᱼᱟ, ᱟᱵᱚ ᱥᱟᱱᱛᱟᱲ ᱨᱮᱜᱮ ᱜᱟᱶᱛᱟ ᱵᱮᱱᱟᱣ ᱠᱟᱛᱮ ᱚᱱᱟ ᱫᱚ ᱵᱩᱡᱷᱟᱹᱣ ᱠᱚ ᱮᱦᱚᱵ ᱠᱮᱫᱟ᱾ ᱮᱱᱠᱷᱟᱱ ᱱᱚᱣᱟ ᱠᱷᱚᱱ ᱫᱩᱠ ᱠᱟᱛᱷᱟ ᱟᱨ ᱪᱮᱫ ᱢᱮᱱᱟᱜᱼᱟ? ᱟᱨ ᱢᱤᱫᱴᱟᱝ ᱠᱟᱛᱷᱟ, ᱡᱮ ᱡᱟᱦᱟᱸᱭ ᱜᱮ ᱱᱟᱜ ᱱᱚᱣᱟ ᱦᱚᱸ, ᱱᱚᱣᱟ ᱢᱤᱫᱴᱟᱝ ᱤᱧ ᱦᱚᱸ ᱵᱟᱠᱷᱟᱱ ᱟᱹᱰᱤ ᱜᱟᱱ ᱤᱧ ᱦᱚᱸ ᱜᱟᱶᱛᱟᱧ ᱵᱮᱱᱟᱣ ᱫᱟᱲᱮᱭᱟᱜᱼᱟ᱾ ᱪᱮᱫ ᱞᱟᱹᱜᱤᱫ? 10 ᱟᱨ 15ᱴᱤ ᱦᱚᱲ ᱠᱚ ᱡᱟᱣᱨᱟ ᱞᱮᱱᱠᱷᱟᱱ ᱢᱤᱫᱴᱟᱝ ᱵᱟᱭᱞᱚ ᱠᱚ ᱵᱮᱱᱟᱣᱟ ᱟᱨ ᱠᱚ ᱨᱮᱡᱤᱥᱴᱨᱮᱥᱚᱱ ᱫᱟᱲᱮᱭᱟᱜᱼᱟ᱾ ᱚᱱᱟ ᱨᱮᱫᱚ ᱠᱳᱱᱳ ᱚᱥᱩᱵᱤᱫᱷᱟ ᱵᱟᱹᱱᱩᱜᱼᱟ᱾ ᱚᱱᱟ ᱜᱟᱶᱛᱟ ᱵᱮᱱᱟᱣ ᱫᱚ ᱟᱹᱰᱤ ᱢᱟᱨᱟᱝ ᱠᱟᱛᱷᱟ ᱫᱚ ᱵᱟᱝ ᱠᱟᱱᱟ᱾ ᱤᱠᱷᱟᱹᱱ ᱱᱚᱜᱼᱚᱭ ᱱᱚᱣᱟ ᱟᱵᱚᱣᱟᱜ ᱥᱤᱥᱴᱮᱢ ᱫᱚ ᱟᱵᱚ ᱛᱮᱫᱚ ᱵᱟᱵᱚ ᱵᱮᱱᱟᱣ ᱟᱠᱟᱫᱼᱟ᱾ ᱚᱠᱚᱭ ᱠᱚ ᱯᱤᱞᱪᱩ ᱜᱟᱬᱟ ᱠᱟᱱᱟ ᱠᱚ, ᱩᱱᱠᱩ ᱫᱚ ᱟᱠᱚᱣᱟᱜ ᱥᱤᱥᱴᱮᱢ ᱫᱚ ᱛᱤᱥ ᱥᱮᱫᱟᱭ ᱠᱷᱚᱱ ᱦᱮᱡ ᱟᱹᱜᱩ ᱟᱠᱟᱱᱟ᱾ ᱟᱨ ᱱᱚᱣᱟ ᱥᱤᱥᱴᱮᱢ ᱚᱠᱟ ᱞᱮᱠᱟ ᱵᱚ ᱵᱚᱸᱜᱟ ᱵᱩᱨᱩᱜᱼᱟ, ᱚᱠᱟ ᱞᱮᱠᱟ ᱵᱚ ᱪᱷᱩᱛ ᱪᱷᱟᱹᱴᱭᱟᱹᱨᱚᱜᱼᱟ, ᱚᱠᱟ ᱞᱮᱠᱟ ᱵᱚ ᱵᱟᱯᱞᱟ ᱵᱤᱦᱟᱹᱜᱼᱟ, ᱱᱚᱣᱟ ᱫᱚ ᱟᱵᱚᱨᱮᱱ ᱟᱹᱜᱤᱞ ᱦᱟᱯᱲᱟᱢ ᱠᱚ ᱛᱤᱥ ᱥᱮᱫᱟᱭ ᱨᱮ ᱪᱚ ᱯᱟᱞᱮᱱᱚᱜ ᱟᱠᱚ, ᱚᱱᱮ ᱠᱚ ᱢᱮᱱᱟ, ᱛᱤᱱᱟᱹᱜ 12 ᱫᱤᱱ ᱪᱮ 10 ᱫᱤᱱ ᱚᱠᱟ ᱞᱮᱠᱟ ᱫᱩᱲᱩᱵ ᱠᱟᱛᱮ ᱵᱚ ᱱᱚᱣᱟ ᱠᱚᱫᱚ ᱠᱚ ᱵᱮᱱᱟᱣ ᱦᱚᱴᱚ ᱟᱠᱟᱫ ᱵᱚᱱ ᱛᱟᱦᱮᱸᱫ ᱟᱨ ᱚᱱᱟ ᱜᱮᱵᱚ ᱤᱠᱷᱟᱹᱱ ᱧᱮᱞ ᱤᱫᱤᱭᱮᱱᱟ ᱵᱟᱹᱭ ᱵᱟᱹᱭ ᱛᱮ᱾ ᱱᱚᱣᱟ ᱫᱚ ᱱᱤᱛ ᱦᱚᱸᱵᱚ ᱢᱟᱱᱟᱣᱮᱫ ᱜᱮᱭᱟ᱾ ᱟᱵᱚ ᱱᱚᱝᱠᱟ ᱚᱵᱚᱥᱛᱟ ᱨᱮ ᱢᱮᱱᱟᱜ ᱵᱚᱱᱟ, ᱡᱮᱛᱮ ᱵᱚᱲᱚ ᱵᱚ ᱥᱤᱠᱷᱤᱛ ᱤᱫᱤᱭᱮᱱᱟ, ᱱᱚᱛᱮ ᱟᱵᱚᱣᱟᱜ ᱵᱚᱸᱜᱟ ᱵᱩᱨᱩ ᱦᱚᱸ ᱵᱟᱝ ᱵᱚ ᱵᱟᱹᱜᱤᱭᱟᱠᱟᱜᱼᱟ᱾ ᱜᱟᱥᱮᱨ ᱤᱫᱤᱭᱮᱱ ᱛᱮ ᱯᱟᱞᱮᱱᱚᱜ ᱱᱚᱣᱟ ᱫᱩᱞᱟᱹᱲ ᱫᱚ ᱟᱵᱚᱣᱟᱜ ᱫᱚ ᱵᱟᱹᱭ ᱵᱟᱹᱭ ᱛᱮ ᱠᱟᱹᱴᱤᱡ ᱤᱫᱤᱭᱮᱱᱟ, ᱠᱚᱢ ᱤᱫᱤᱭᱮᱱᱟ᱾ ᱱᱚᱣᱟ ᱢᱟ ᱦᱩᱱᱟᱹᱝ ᱟᱹᱨᱤᱪᱟᱹᱞᱤ ᱠᱟᱛᱷᱟ᱾ ᱤᱠᱷᱟᱹᱱ ᱠᱟᱛᱷᱟ ᱦᱩᱭᱩᱜ ᱠᱟᱱᱟ, ᱚᱠᱚᱭ ᱫᱚᱭ ᱢᱮᱱᱟ ᱪᱮᱫ, ᱟᱞᱮ ᱫᱚ ᱱᱚᱣᱟ ᱵᱟᱞᱮ ᱵᱚᱸᱜᱟᱭ ᱨᱮᱦᱚᱸ ᱟᱞᱮ ᱢᱟ ᱴᱷᱤᱠ ᱨᱮᱜᱮ ᱢᱮᱱᱟᱜ ᱞᱮᱭᱟ, ᱟᱞᱮ ᱫᱚ ᱴᱷᱤᱠ ᱨᱮᱜᱮ ᱢᱮᱱᱟᱜ ᱞᱮᱭᱟ᱾ ᱚᱱᱟ ᱢᱮᱱᱛᱮ ᱟᱵᱚ ᱵᱷᱤᱛᱨᱤ ᱨᱮ ᱥᱟᱱᱛᱟᱲ ᱡᱟᱹᱛᱤ ᱧᱮᱞ ᱠᱮᱜᱼᱟ, ᱱᱩᱱᱟᱹᱜ ᱰᱷᱮᱨ ᱦᱤᱥᱟᱹ ᱦᱤᱥᱟᱹ, ᱩᱱᱟᱹᱜ ᱰᱷᱮᱨ ᱦᱤᱥᱟᱹ ᱦᱩᱥᱟᱹ᱾ ᱚᱠᱚᱭ ᱫᱚᱭ ᱢᱮᱱ ᱠᱮᱜᱼᱟ, ᱵᱩᱡᱷᱟᱹᱣ ᱪᱮ, ᱦᱟᱺᱰᱤ ᱧᱩ ᱛᱮᱜᱮ ᱟᱵᱚ ᱫᱚᱵᱚ ᱠᱷᱟᱨᱟᱯ ᱮᱱᱟ᱾ ᱴᱷᱤᱠ ᱜᱮᱭᱟᱧ ᱢᱮᱛᱟ ᱠᱚ ᱠᱟᱱᱟ, ᱦᱟᱺᱰᱤ ᱧᱩ ᱫᱚ ᱤᱧ ᱦᱚᱸ ᱵᱟᱹᱧ ᱥᱟᱯᱳᱨᱴᱮᱫ ᱨᱮᱦᱚᱸ, ᱟᱵᱚ ᱢᱟᱲᱟᱝ ᱥᱮᱫ ᱵᱟᱝ ᱞᱟᱦᱟᱜ ᱨᱮᱱᱟᱜ ᱠᱟᱨᱚᱱ ᱫᱚ ᱪᱮᱫ? ᱦᱟᱺᱰᱤ ᱥᱩᱢᱩᱝ ᱜᱮ ᱪᱮ ᱟᱨᱦᱚᱸ ᱮᱴᱟᱜᱟᱜ ᱠᱚ ᱢᱮᱱᱟᱜᱼᱟ? ᱟᱨᱮ, ᱮᱴᱟᱜᱟᱜ ᱠᱚ ᱢᱮᱱᱟᱜᱼᱟ, ᱚᱱᱟ ᱢᱟ ᱵᱟᱵᱚ ᱵᱟᱠᱷᱮᱬᱮᱫ ᱫᱚ, ᱟᱵᱚ ᱢᱟ ᱦᱟᱺᱰᱤ ᱥᱩᱢᱩᱝ ᱜᱮᱵᱚ ᱢᱮᱱᱮᱫᱼᱟ᱾ ᱴᱷᱤᱠ ᱜᱮᱭᱟ, ᱤᱧ ᱦᱚᱸ ᱵᱟᱹᱧ ᱢᱮᱱᱮᱫᱼᱟ ᱦᱟᱺᱰᱤ ᱨᱮᱫᱚ ᱵᱚ ᱯᱩᱨᱠᱟᱹᱣ ᱦᱮᱡ᱾ ᱟᱫᱚ ᱠᱟᱛᱷᱟ ᱫᱚ ᱦᱩᱭᱩᱜ ᱠᱟᱱᱟ ᱪᱮᱫ? ᱚᱱᱟ ᱥᱩᱢᱩᱝ ᱵᱚ ᱫᱚᱥᱟ? ᱟᱵᱚ ᱢᱟ ᱮᱱᱠᱷᱟᱱ ᱪᱮᱫ ᱠᱚ ᱪᱤᱠᱟ ᱠᱮᱜᱼᱟ? ᱟᱵᱚ ᱜᱮ ᱢᱤᱫᱴᱟᱝ ᱥᱟᱱᱛᱟᱲ ᱱᱚᱝᱠᱟ ᱢᱮᱱᱟᱜ ᱵᱚᱱᱟ, ᱟᱵᱚ ᱡᱟᱦᱟᱸ ᱦᱟᱺᱰᱤ ᱵᱚᱸᱜᱟ ᱫᱚ ᱥᱮᱫᱟᱭ ᱠᱷᱚᱱ ᱢᱮᱱᱟᱜᱼᱟ, ᱟᱨ ᱦᱟᱺᱰᱤ ᱵᱚᱸᱜᱟ ᱜᱮ ᱥᱤᱨᱡᱚᱱᱤᱭᱟᱹ ᱡᱟᱦᱟᱸᱭ ᱢᱮᱛᱟᱜ ᱵᱚᱱᱟ, ᱚᱱᱟ ᱛᱮᱵᱚ ᱵᱚᱸᱜᱟᱭᱮᱜᱼᱟ ᱥᱤᱨᱡᱚᱱᱤᱭᱟᱹ᱾ ᱚᱱᱟᱜᱮ ᱛᱟᱵᱚ ᱟᱵᱚᱣᱟᱜ ᱫᱚ ᱫᱷᱚᱨᱚᱢ᱾ ᱤᱠᱷᱟᱹᱱ ᱠᱟᱛᱷᱟ ᱫᱚ ᱦᱩᱭᱩᱜ ᱠᱟᱱᱟ ᱪᱮᱫ ᱡᱮ ᱟᱵᱚ ᱫᱷᱚᱨᱚᱢ ᱧᱩᱛᱩᱢ ᱢᱟ ᱱᱚᱜᱼᱚᱭ ᱵᱩᱡᱷᱟᱹᱣ ᱪᱮ, ᱱᱮᱜᱼᱮ ᱱᱮᱛᱟᱨ ᱜᱮᱵᱚ ᱚᱰᱚᱠ ᱠᱮᱜᱼᱟ ᱧᱩᱛᱩᱢ ᱫᱚ᱾ ᱤᱠᱷᱟᱹᱱ ᱫᱷᱚᱨᱚᱢ ᱨᱮᱱᱟᱜ ᱠᱟᱹᱢᱤ ᱫᱚ ᱛᱤᱥ ᱥᱮᱫᱟᱭ ᱠᱷᱚᱱ ᱪᱟᱹᱞᱩ ᱮᱱᱟ᱾ ᱱᱚᱛᱮ ᱵᱚ ᱥᱟᱹᱨᱤ, ᱦᱟᱱᱛᱮ ᱥᱟᱹᱨᱤᱭᱮᱱᱟ, ᱱᱚᱛᱮ ᱵᱚ ᱥᱟᱨᱱᱟᱭᱮᱱᱟ᱾ ᱤᱧ ᱡᱩᱫᱤ ᱡᱚᱛᱚ ᱠᱷᱚᱱ ᱵᱷᱩᱞ ᱟᱠᱟᱱᱟ, ᱚᱱᱟ ᱧᱩᱛᱩᱢ ᱜᱮ ᱵᱷᱩᱞ ᱟᱠᱟᱱᱟ, ᱚᱠᱚᱭ ᱠᱚᱵᱚ ᱫᱚᱦᱚ ᱠᱮᱜᱼᱟ᱾ ᱟᱨ ᱵᱟᱠᱷᱟᱱ ᱫᱚ ᱡᱚᱛᱚ ᱦᱚᱲ ᱵᱟᱝ ᱴᱷᱟᱹᱣᱠᱟᱹ ᱠᱟᱛᱮ ᱵᱚ ᱧᱩᱛᱩᱢ ᱠᱮᱜᱼᱟ᱾ ᱛᱚᱵᱮ ᱨᱮᱦᱚᱸ ᱠᱟᱛᱷᱟ ᱦᱩᱭᱩᱜ ᱠᱟᱱᱟ, ᱱᱚᱜᱼᱚᱭ ᱱᱚᱣᱟ ᱱᱤᱛᱚᱜ ᱱᱩᱱᱟᱹᱜ ᱵᱟᱝᱵᱚ ᱵᱩᱡᱷᱟᱹᱣ ᱠᱟᱱᱟ, ᱩᱱᱠᱩ ᱫᱚᱠᱚ ᱵᱷᱤᱱᱟᱹ ᱜᱮᱭᱟ᱾ ᱟᱪᱪᱷᱟ, ᱱᱚᱜᱼᱚᱭ ᱱᱚᱣᱟ ᱧᱩᱛᱩᱢ ᱵᱟᱫ ᱠᱟᱜ ᱢᱮ, ᱟᱨ ᱪᱮᱫ ᱞᱮᱠᱟᱨᱮ ᱵᱟᱢ ᱢᱤᱫᱟ? ᱪᱮᱫ ᱵᱮᱝᱜᱚᱞ ᱨᱤᱱ ᱩᱱᱟᱹᱜ ᱢᱟᱨᱟᱝ ᱵᱩᱨᱩ ᱫᱚ ᱦᱟᱺᱰᱤ ᱵᱟᱠᱚ ᱪᱚᱰᱚᱨᱟᱭ ᱠᱟᱱᱟ? ᱪᱮᱫ ᱳᱰᱤᱥᱟ ᱨᱤᱱ ᱵᱟᱠᱚ ᱪᱚᱰᱚᱨᱟᱭ ᱠᱟᱱᱟ? ᱪᱮᱫ ᱡᱷᱟᱲᱠᱷᱚᱸᱰ ᱨᱤᱱ ᱵᱟᱠᱚ ᱪᱚᱰᱚᱨᱟᱭ ᱠᱟᱱᱟ? ᱦᱤᱲᱤᱧ ᱠᱟᱜ ᱢᱮ ᱧᱩᱛᱩᱢ ᱫᱚ᱾ ᱪᱮᱫ ᱤᱧ ᱫᱟᱫᱟ ᱦᱟᱲᱟᱢ, ᱢᱤᱫ ᱟᱡ ᱫᱟᱫᱟ ᱦᱟᱲᱟᱢ ᱟᱨ ᱟᱡ ᱫᱟᱫᱟ ᱦᱟᱲᱟᱢ, ᱩᱱ ᱡᱚᱦᱚᱜ ᱡᱟᱦᱟᱸᱭ ᱛᱟᱦᱮᱸ ᱠᱟᱱᱟ, ᱪᱮᱫ ᱩᱱ ᱡᱚᱦᱚᱜ ᱫᱚᱵᱚ ᱧᱩᱛᱩᱢ ᱞᱟᱜᱼᱟ? ᱵᱟᱝ ᱵᱚ ᱧᱩᱛᱩᱢ ᱞᱟᱜᱼᱟ᱾ ᱤᱠᱷᱟᱹᱱ ᱮᱱ ᱨᱮᱦᱚᱸ ᱱᱤᱛᱚᱜ ᱧᱩᱛᱩᱢ ᱮᱱᱟ, ᱮᱱᱠᱷᱟᱱ ᱟᱵᱚ ᱫᱚ ᱵᱟᱝ ᱵᱚ᱾ ᱱᱚᱜᱼᱚᱭ ᱢᱤᱫᱴᱟᱝ ᱠᱟᱛᱷᱟ, ᱫᱷᱚᱨᱚᱢ ᱨᱮᱱᱟᱜ ᱟᱵᱚ ᱫᱚ ᱨᱟᱯᱟᱪᱟᱜ ᱫᱚ ᱚᱠᱚᱭ ᱵᱚ ᱵᱩᱡᱷᱟᱹᱣ ᱟᱠᱟᱱᱟ, ᱩᱱᱠᱩ ᱫᱚᱵᱚ ᱵᱩᱡᱷᱟᱹᱣ ᱟᱠᱟᱱ ᱜᱮᱭᱟ᱾ ᱤᱠᱷᱟᱹᱱ ᱟᱵᱚ ᱫᱚ ᱚᱠᱚᱭ ᱯᱟᱥᱴᱟ ᱠᱷᱚᱱ ᱠᱚᱢᱯᱨᱚᱢᱟᱭᱤᱡᱽ ᱨᱮᱱᱟᱜ ᱟᱴᱤᱪᱩᱰ ᱜᱮ ᱵᱟᱹᱱᱩᱜ ᱟᱱᱟ ᱛᱟᱵᱚᱱ᱾ ᱫᱤᱛᱤᱭᱚᱛᱚ, ᱱᱚᱜᱼᱚᱭ ᱱᱟᱦᱟᱜ ᱜᱟᱶᱛᱟ ᱟᱨ ᱟᱵᱚᱣᱟᱜ ᱡᱩᱲᱩ, ᱤᱧ ᱯᱚᱱᱚᱛ ᱯᱟᱨᱜᱟᱱᱟ ᱚᱱᱟᱛᱤᱧ ᱢᱮᱱ ᱠᱮᱜᱼᱟ, ᱯᱟᱞᱮᱱᱚᱜ ᱪᱮᱫ ᱞᱟᱹᱜᱤᱫ ᱯᱚᱱᱚᱛ ᱯᱟᱨᱜᱟᱱᱟ ᱞᱟᱹᱜᱤᱫ ᱫᱚ ᱩᱱᱟᱹᱜ ᱯᱮ ᱤᱭᱟᱹ ᱠᱟᱱᱟ? ᱡᱚᱛᱚ ᱢᱤᱴᱤᱝ ᱨᱮᱜᱮ ᱚᱱᱟ ᱢᱮᱱᱛᱮᱧ ᱢᱮᱛᱟ ᱠᱚᱣᱟ, ᱢᱟ ᱛᱟᱵᱚ ᱚᱰᱚᱠᱚᱜ ᱯᱮ, ᱦᱤᱡᱩᱜ ᱯᱮ, ᱵᱷᱟᱹᱨᱭᱟᱹ ᱜᱚᱜ ᱯᱮ, ᱵᱟᱦᱟ ᱢᱟᱞᱟᱧ ᱟᱨᱟᱣ ᱯᱮᱭᱟ, ᱟᱯᱮ ᱥᱟᱶ ᱤᱧ ᱠᱟᱹᱢᱤᱭᱟ᱾ ᱤᱧ ᱫᱚ ᱯᱚᱱᱚᱛ ᱯᱟᱨᱜᱟᱱᱟ ᱫᱚ ᱵᱟᱭ ᱞᱟᱹᱠᱛᱤᱜ ᱠᱟᱱᱟ᱾ ᱤᱠᱷᱟᱹᱱ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱪᱮᱫ? ᱢᱟᱹᱡᱷᱤ ᱥᱤᱥᱴᱮᱢ ᱢᱟ ᱜᱚᱴᱟ ᱜᱮ ᱢᱮᱱᱟᱜᱼᱟ᱾ ᱮᱱᱠᱷᱟᱱ ᱫᱚ ᱢᱟᱹᱡᱷᱤ ᱥᱤᱥᱴᱮᱢ ᱢᱟ ᱜᱚᱴᱟ ᱜᱮ ᱢᱮᱱᱟᱜᱼᱟ᱾ ᱮᱱᱠᱷᱟᱱ ᱫᱚ ᱱᱚᱜᱼᱚᱭ ᱡᱮ ᱦᱟᱱᱛᱮ ᱱᱟᱛᱮ ᱱᱩᱱᱟᱹᱜ ᱥᱟᱺᱜᱤᱧ ᱥᱟᱺᱜᱤᱧ ᱢᱮᱱᱟᱜ ᱵᱚᱱᱟ, ᱥᱟᱱᱛᱟᱲ ᱠᱟᱱ ᱨᱮᱦᱚᱸ ᱢᱤᱫᱴᱟᱝ ᱥᱟᱱᱛᱟᱲ ᱟᱹᱛᱩ ᱵᱮᱝᱜᱚᱞ ᱨᱮ ᱢᱮᱱᱟᱜᱼᱟ, ᱢᱤᱫᱴᱟᱝ ᱥᱟᱱᱛᱟᱲ ᱟᱹᱛᱩ ᱰᱷᱮᱝᱠᱟᱱᱟᱞ ᱨᱮ ᱢᱮᱱᱟᱜᱼᱟ᱾ ᱩᱱᱠᱤᱱ ᱫᱚ ᱪᱮᱫ ᱛᱮᱠᱤᱱ ᱡᱩᱲᱟᱹᱜᱼᱟ? ᱩᱱᱠᱤᱱ ᱫᱚ ᱠᱮᱵᱚᱞ ᱠᱤᱱ ᱡᱩᱲᱟᱹᱣᱟ, ᱟᱨ ᱚᱠᱟᱨᱮ ᱱᱟᱥᱮ ᱱᱟᱥᱮ ᱟᱯᱟᱱ ᱟᱹᱯᱤᱱ ᱧᱚᱜ ᱟᱠᱟᱱᱟ, ᱚᱱᱟ ᱫᱚ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱩᱱᱤᱜᱮ ᱥᱟᱹᱜᱟᱹᱭ ᱫᱚᱭ ᱡᱚᱲᱟᱣ ᱦᱚᱪᱚ ᱵᱚᱱᱟ᱾ ᱟᱨ ᱱᱚᱣᱟᱛᱮ ᱡᱩᱫᱤ ᱚᱠᱚᱭᱮ ᱞᱮᱵᱮᱫ ᱞᱟᱸᱰᱷᱚᱭᱟ ᱱᱚᱣᱟ, ᱮᱱᱠᱷᱟᱱ ᱫᱚ ᱥᱟᱱᱛᱟᱲ ᱨᱮᱱᱟᱜ ᱟᱹᱨᱤᱪᱟᱹᱞᱤ ᱡᱟᱦᱟᱸ ᱦᱤᱞᱳᱜ ᱪᱷᱤᱛᱤ ᱵᱤᱛᱤᱜᱼᱟ, ᱥᱟᱱᱛᱟᱲ ᱫᱚ ᱱᱩᱱᱟᱹᱜ ᱪᱮᱦᱨᱟ ᱡᱟᱹᱛᱤ ᱠᱟᱱᱟ, ᱟᱨ ᱱᱚᱜᱼᱚᱭ ᱱᱚᱜᱼᱱᱟ ᱫᱚ ᱟᱵᱚ ᱵᱟᱝᱵᱚ ᱴᱷᱤᱠᱟᱹᱭᱮᱫᱼᱟ᱾ ᱥᱟᱱᱛᱟᱲ ᱜᱮ ᱢᱤᱫᱴᱟᱝ ᱡᱟᱹᱛᱤ᱾ ᱟᱢ ᱡᱩᱫᱤ ᱡᱟᱦᱟᱸ ᱟᱹᱛᱩ ᱠᱷᱚᱱ ᱜᱮᱢ ᱪᱟᱞᱟᱣ ᱠᱟᱱᱟ, ᱯᱷᱟᱞᱱᱟ ᱜᱚᱨᱟᱢ ᱨᱤᱱᱤᱡ ᱢᱟᱹᱡᱷᱤ ᱦᱚᱯᱚᱱ ᱠᱟᱹᱱᱟᱹᱧ, ᱢᱟᱹᱡᱷᱤ ᱵᱟᱵᱟᱭ ᱵᱷᱮᱡᱟ ᱟᱠᱟᱫᱤᱧᱟ, ᱮᱱᱠᱷᱟᱱ ᱚᱠᱟ ᱫᱚ ᱢᱟᱹᱡᱷᱤ ᱚᱲᱟᱜ ᱠᱟᱱᱟ, ᱚᱱᱟ ᱧᱮᱞ ᱞᱮᱠᱷᱟᱱ ᱫᱚ ᱯᱟᱨᱠᱚᱢ ᱫᱟᱜ, ᱯᱟᱨᱠᱚᱢ ᱵᱤᱞ ᱠᱟᱛᱮ ᱟᱹᱵᱤᱱ ᱞᱚᱴᱟ ᱫᱟᱜ ᱫᱚᱠᱚ ᱫᱚᱨᱚᱢ ᱟᱹᱵᱤᱱ ᱜᱮᱭᱟ ᱟᱵᱚ ᱯᱩᱞᱤᱥ᱾ ᱱᱚᱜᱼᱚᱭ ᱱᱚᱣᱟ ᱫᱚ ᱱᱤᱛᱚᱝ ᱵᱷᱟᱨᱚᱛ ᱨᱮ ᱪᱮ ᱱᱚᱣᱟ ᱫᱤᱥᱚᱢ ᱨᱮ ᱱᱚᱣᱟ ᱥᱤᱥᱴᱮᱢ ᱫᱚ ᱚᱠᱟ ᱟᱹᱛᱩ ᱨᱮᱦᱚᱸ ᱵᱟᱹᱱᱩᱜ ᱟᱱᱟ᱾ ᱚᱱᱟ ᱛᱮᱠᱚ ᱢᱮᱱᱟ, ᱡᱟᱦᱟᱸ ᱨᱮ ᱡᱩᱫᱤ ᱡᱟᱦᱟᱸᱭ ᱵᱚᱞᱚᱭᱮᱱᱟ, ᱵᱚᱞᱚ ᱠᱟᱛᱮ ᱮᱭᱳ ᱫᱟᱜ ᱛᱮᱫ ᱠᱚ ᱠᱟᱹᱴᱤᱡ ᱮᱢ ᱧᱚᱜ ᱟᱞᱮ ᱯᱮ, ᱵᱮᱨᱮᱞ ᱫᱟᱜ ᱵᱟᱠᱚ ᱮᱢᱟᱢᱟ, ᱵᱟᱹᱵᱩ ᱫᱩᱲᱩᱵ ᱢᱮ, ᱟᱢ ᱫᱚ ᱢᱟᱹᱰᱤ ᱫᱟᱜ ᱜᱮᱠᱚ ᱮᱢᱟᱢᱟ ᱟᱨ ᱠᱤᱪᱷᱤ ᱜᱟᱱ ᱥᱟᱹᱠᱲᱤ ᱫᱚᱠᱚ ᱢᱮᱥᱟ᱾ ᱯᱟᱞᱮᱱᱟᱜ ᱱᱚᱜᱼᱚᱭ ᱱᱚᱣᱟ ᱫᱚ ᱚᱱᱛᱮ ᱡᱷᱟᱲᱠᱷᱚᱸᱰ ᱥᱮᱫ ᱦᱚᱸ ᱟᱨ ᱵᱮᱝᱜᱚᱞ ᱥᱮᱫ ᱦᱚᱸ ᱱᱚᱣᱟ ᱥᱤᱥᱴᱮᱢ ᱫᱚ ᱥᱮᱫᱟᱭ ᱠᱷᱚᱱ ᱢᱮᱱᱟᱜ ᱜᱮᱭᱟ᱾ ᱱᱩᱱᱟᱹᱜ ᱪᱮᱦᱨᱟ ᱡᱟᱹᱛᱤ ᱨᱤᱱ ᱦᱚᱲ ᱪᱮᱫ ᱞᱮᱠᱟᱨᱮ ᱵᱚ ᱦᱤᱝᱥᱟᱹ ᱠᱟᱱᱟ, ᱪᱮᱫ ᱞᱮᱠᱟᱨᱮ ᱵᱟᱝᱵᱚ ᱯᱚᱴᱟᱜ ᱠᱟᱱᱟ, ᱤᱧ ᱢᱟᱱᱮ ᱦᱟᱦᱟᱲᱟ ᱜᱤᱧ ᱵᱩᱡᱷᱟᱹᱣ ᱜᱮᱭᱟ, ᱦᱟᱦᱟᱲᱟ ᱜᱤᱧ ᱵᱩᱡᱷᱟᱹᱣ ᱜᱮᱭᱟ᱾ ᱪᱮᱫ ᱞᱮᱠᱟᱨᱮ ᱱᱚᱣᱟ ᱡᱤᱱᱤᱥ ᱦᱩᱭᱩᱜ ᱠᱟᱱᱟ? ᱱᱤᱛᱚᱝ ᱫᱚ ᱨᱩᱣᱟᱹᱲᱟ᱾ ᱱᱤᱛᱚᱝ ᱫᱚ ᱪᱮᱫ ᱞᱮᱠᱟᱭᱮᱱᱟ? ᱟᱵᱚ ᱫᱚ ᱡᱟᱦᱟᱸ ᱜᱮ, ᱟᱵᱚ ᱥᱮᱫᱟᱭ ᱠᱷᱚᱱ ᱟᱵᱚ ᱢᱤᱫᱴᱟᱝ ᱮᱨᱤᱭᱟ ᱨᱮᱵᱚ ᱛᱟᱦᱮᱸ ᱠᱟᱱᱟ, ᱟᱵᱚᱣᱟᱜ ᱦᱚᱠ ᱡᱟᱦᱟᱸ ᱜᱮ ᱛᱟᱦᱮᱸ ᱠᱟᱱᱟ, ᱟᱵᱚᱣᱟᱜ ᱡᱟᱦᱟᱸ ᱜᱮ ᱟᱵᱚᱣᱟᱜ ᱦᱚᱠ ᱟᱹᱭᱫᱟᱹᱨᱤ ᱪᱮ ᱵᱟᱠᱷᱟᱱ ᱨᱟᱡᱽᱟᱹᱨᱤ ᱛᱟᱦᱮᱸ ᱠᱟᱱᱟ, ᱵᱷᱟᱨᱚᱛ ᱥᱣᱟᱫᱷᱤᱱ ᱮᱱᱟ, ᱟᱵᱚ ᱵᱚ ᱵᱷᱤᱱᱟᱹ ᱵᱷᱤᱱᱟᱹ ᱮᱱᱟ᱾ ᱟᱫᱷᱟᱱ ᱵᱮᱝᱜᱚᱞ ᱨᱮ, ᱟᱫᱷᱟᱱ ᱡᱷᱟᱲᱠᱷᱚᱸᱰ ᱨᱮ, ᱟᱫᱷᱟᱱ ᱳᱰᱤᱥᱟ ᱨᱮ᱾ ᱢᱟᱲᱟᱝ ᱨᱮ ᱟᱵᱚ ᱫᱚ ᱵᱷᱟᱜᱽ ᱵᱷᱟᱜᱽ᱾ ᱩᱱ ᱡᱚᱦᱚᱜ ᱫᱚ ᱩᱱᱟᱹᱜ ᱥᱤᱥᱴᱮᱢ ᱪᱮᱦᱨᱟ ᱵᱟᱭ ᱛᱟᱦᱮᱸᱜᱼᱟ, ᱵᱟᱵᱚ ᱵᱟᱯᱟᱰᱟᱭ ᱠᱟᱱ ᱛᱟᱦᱮᱸᱫ᱾ ᱤᱠᱷᱟᱹᱱ ᱟᱵᱚᱣᱟᱜ ᱥᱤᱥᱴᱮᱢ ᱫᱚ ᱚᱱᱟᱜᱮ ᱛᱟᱦᱮᱸᱭᱮᱱᱟ᱾ ᱤᱠᱷᱟᱹᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱪᱮᱫ ᱞᱟᱹᱜᱤᱫ ᱦᱮᱡ ᱮᱱᱟ? ᱩᱱᱤᱜᱮ ᱡᱩᱲᱟᱹᱭᱮᱫ ᱵᱚᱱᱟ, ᱩᱱᱤᱜᱮ ᱡᱩᱲᱟᱹᱭᱮᱫ ᱵᱚᱱᱟᱭ, ᱩᱱᱤᱜᱮ ᱡᱩᱢᱤᱫ ᱵᱚᱱᱟᱭ᱾ ᱤᱠᱷᱟᱹᱱ ᱱᱤᱛᱚᱝ ᱢᱟ ᱩᱭᱦᱟᱹᱨᱚᱜ ᱢᱟ ᱱᱩᱠᱤᱱ ᱠᱤᱱ ᱢᱮᱱ ᱠᱮᱫ ᱞᱮᱠᱟ, ᱟᱵᱚ ᱚᱠᱟ ᱥᱮᱫ ᱵᱚ ᱪᱟᱞᱟᱜ ᱠᱟᱱᱟ᱾ ᱡᱮᱛᱮ ᱵᱮᱲᱮ ᱢᱚᱬᱤᱯᱩᱨ ᱨᱮ ᱦᱩᱭᱮᱱᱟ, ᱱᱚᱣᱟ ᱫᱚ ᱴᱟᱴᱠᱟ ᱫᱚ ᱵᱟᱭ ᱦᱩᱭ ᱠᱟᱱᱟ᱾ ᱱᱤᱛᱚᱝ ᱚᱱᱮ ᱵᱚ ᱢᱮᱱᱟ, ᱵᱤᱱ ᱵᱚᱥᱛᱨᱚ ᱠᱟᱛᱮ ᱨᱮᱯ ᱠᱮᱫ ᱠᱚᱣᱟ ᱠᱚ, ᱮᱢᱟᱱ ᱠᱮᱫ ᱠᱚᱣᱟ ᱠᱚ᱾ ᱟᱵᱚ ᱵᱚ ᱵᱟᱲᱟᱭᱟ ᱥᱮ ᱵᱟᱝᱟ, ᱚᱱᱟ ᱵᱷᱤᱰᱤᱭᱳ ᱫᱚ ᱚᱠᱚᱭᱮ ᱟᱲᱟᱜ ᱟᱠᱟᱫᱟ? ᱩᱱᱤ ᱱᱟᱜ ᱡᱟᱦᱟᱸᱭ ᱨᱮᱯᱤᱡ ᱮᱢᱟᱱᱤᱡ, ᱩᱱᱤ ᱢᱟ ᱱᱟᱜ ᱠᱚ ᱟᱨᱮᱥᱴ ᱟᱠᱟᱫᱮᱭᱟ, ᱚᱱᱟ ᱫᱚ ᱚᱠᱚᱭᱮ ᱟᱲᱟᱜ ᱟᱠᱟᱫᱟ? ᱟᱵᱚᱨᱤᱱ ᱟᱹᱫᱤᱵᱟᱹᱥᱤ ᱦᱚᱲ ᱪᱮ ᱟᱨᱦᱚᱸ ᱚᱠᱚᱭ? ᱚᱠᱚᱭ ᱠᱚ ᱚᱱᱟ ᱠᱚ ᱠᱟᱹᱢᱤ ᱟᱠᱟᱫ ᱱᱟᱦᱟᱪᱟᱨ, ᱚᱠᱚᱭ ᱠᱚ ᱱᱟᱦᱟᱪᱟᱨ ᱠᱚ ᱠᱟᱹᱢᱤ ᱟᱠᱟᱫᱼᱟ, ᱩᱱᱠᱩ ᱜᱮᱠᱚ ᱟᱲᱟᱜ ᱟᱠᱟᱫᱼᱟ᱾ ᱟᱨ ᱱᱤᱛᱚᱝ ᱫᱚ ᱱᱚᱣᱟ ᱞᱟᱹᱜᱤᱫ ᱛᱮ, ᱟᱹᱫᱤᱵᱟᱹᱥᱤ ᱞᱟᱹᱜᱤᱫ ᱛᱮ ᱱᱚᱣᱟ ᱫᱚ ᱪᱮᱞᱮᱧᱡᱽ ᱠᱟᱱᱟ᱾ ᱟᱯᱮ ᱞᱮ ᱱᱚᱝᱠᱟ ᱯᱮᱭᱟ, ᱢᱟ ᱪᱮᱫ ᱯᱮ ᱪᱤᱠᱟᱹ ᱫᱟᱲᱮᱭᱟᱜ ᱠᱟᱱᱟ? ᱢᱟ ᱪᱮᱫ ᱯᱮ ᱪᱤᱠᱟᱹ ᱫᱟᱲᱮᱭᱟᱜ ᱠᱟᱱᱟ? ᱱᱚᱣᱟ ᱫᱚ ᱢᱤᱫᱴᱟᱝ ᱟᱠᱚᱣᱟᱜ ᱯᱞᱟᱱ ᱨᱮᱱᱟᱜ ᱴᱳᱴᱟᱞ ᱢᱤᱫᱴᱟᱝ ᱯᱨᱚᱡᱮᱠᱴ ᱠᱟᱱᱟ᱾ ᱟᱠᱚᱣᱟᱜ ᱯᱨᱚᱡᱮᱠᱴ ᱠᱟᱱᱟ, ᱟᱨ ᱚᱱᱟ ᱯᱨᱚᱡᱮᱠᱴ ᱫᱚ ᱵᱟᱹᱭ ᱵᱟᱹᱭ ᱛᱮ ᱮᱴᱟᱜ ᱥᱮᱫ ᱨᱮᱦᱚᱸ ᱞᱟᱹᱜᱩ ᱞᱟᱹᱜᱤᱫ ᱱᱤᱛᱚᱝ ᱫᱚ ᱮᱦᱚᱵ ᱮᱱ ᱜᱮᱭᱟ᱾ ᱱᱤᱛᱚᱝ ᱫᱚ ᱚᱱᱮ ᱢᱮᱱᱮᱜᱼᱟ, ᱟᱯᱱᱟᱨ ᱡᱩᱫᱤ ᱤᱧ ᱪᱮᱛᱟᱱ ᱨᱮ ᱵᱟᱭ ᱧᱩᱨ ᱟᱠᱟᱱᱟ, ᱯᱟᱞᱮᱱᱚᱜ ᱤᱧ ᱴᱷᱮᱱ ᱫᱚ ᱵᱟᱭ ᱦᱤᱡᱩᱜᱼᱟ᱾ ᱟᱵᱚ ᱱᱚᱜᱼᱚᱭ ᱱᱚᱣᱟ ᱵᱚᱱ ᱩᱭᱦᱟᱹᱨᱮᱜᱼᱟ᱾ ᱤᱠᱷᱟᱹᱱ ᱢᱤᱫ ᱫᱤᱱ ᱦᱤᱞᱳᱜ ᱵᱟᱨᱤᱯᱚᱫᱟ ᱢᱤᱴᱤᱝ ᱨᱤᱧ ᱢᱮᱱᱮᱫ ᱛᱟᱦᱮᱸᱫ, ᱱᱤᱛᱚᱝ ᱫᱚ ᱱᱚᱣᱟ ᱨᱟᱭᱨᱚᱝᱯᱩᱨ ᱮᱨᱤᱭᱟ ᱠᱚᱨᱮ ᱦᱚᱸ ᱮᱦᱚᱵ ᱪᱟᱵᱟᱭᱮᱱᱟ᱾ ᱟᱵᱚ ᱞᱟᱹᱜᱤᱫ ᱛᱮ ᱡᱟᱦᱟᱸ ᱟᱭᱤᱱ ᱢᱮᱱᱟᱜᱼᱟ, ᱚᱱᱟ ᱟᱭᱤᱱ ᱠᱚᱦᱚᱸ ᱞᱮᱵᱮᱫ ᱞᱟᱸᱰᱷᱚ ᱫᱚ ᱮᱦᱚᱵ ᱪᱟᱵᱟ ᱟᱠᱟᱱᱟ᱾ ᱞᱮᱵᱮᱫ ᱞᱟᱸᱰᱷᱚ ᱫᱚ ᱮᱦᱚᱵ ᱪᱟᱵᱟ ᱟᱠᱟᱱᱟ᱾ ᱪᱮᱫ ᱞᱟᱹᱜᱤᱫ? ᱡᱟᱦᱟᱸ ᱟᱭᱤᱱ, ᱡᱮ ᱟᱭᱤᱱ ᱵᱚᱲᱚ ᱛᱮ ᱡᱟᱦᱟᱸ ᱠᱚᱠᱚ ᱠᱟᱹᱢᱤᱭᱟ, ᱠᱟᱹᱢᱤ ᱞᱟᱹᱜᱤᱫ ᱫᱚ ᱟᱵᱚᱨᱤᱱ ᱦᱚᱲ ᱫᱚ ᱚᱸᱰᱮ ᱵᱟᱹᱱᱩᱜ ᱠᱚᱣᱟ᱾ ᱚᱸᱰᱮ ᱫᱚ ᱫᱤᱠᱩ ᱢᱮᱱᱟᱜ ᱠᱚᱣᱟ᱾ ᱟᱵᱚ ᱡᱚᱛᱚ ᱦᱚᱲ ᱜᱮᱵᱚ ᱵᱟᱲᱟᱭ ᱜᱮᱭᱟ, ᱥᱟᱨᱟ ᱵᱷᱟᱨᱚᱛ ᱨᱮ ᱟᱴᱨᱚᱥᱤᱴᱤ ᱮᱠᱴ ᱢᱮᱱᱟᱜᱼᱟ᱾ ᱪᱮᱫ ᱞᱟᱹᱜᱤᱫ? ᱪᱷᱟᱹᱛᱤᱠ ᱡᱩᱫᱤ ᱟᱵᱚᱭ ᱮᱜᱮᱨ ᱵᱚᱱᱟ, ᱟᱵᱚᱭ ᱨᱩᱦᱤᱫ ᱵᱚᱱᱟ, ᱟᱵᱚᱭ ᱦᱤᱥᱟᱹ ᱟᱵᱚᱱᱟ, ᱟᱵᱚᱭ ᱯᱚᱥᱲᱟ ᱵᱚᱱᱟ, ᱟᱵᱚᱭ ᱫᱟᱞ ᱵᱚᱱᱟ, ᱮᱱᱠᱷᱟᱱ ᱫᱚ ᱟᱴᱨᱚᱥᱤᱴᱤ ᱮᱠᱴ ᱞᱟᱹᱜᱩᱜᱼᱟ, ᱟᱵᱚ ᱯᱩᱞᱤᱥ ᱴᱷᱮᱱ ᱵᱚ ᱪᱟᱞᱟᱜᱼᱟ᱾ ᱯᱩᱞᱤᱥ ᱛᱷᱟᱱᱟ ᱨᱮᱫᱚ ᱵᱩᱡᱷᱟᱹᱣ ᱪᱮ ᱩᱱᱤ ᱫᱚ ᱚᱸᱰᱮ ᱫᱚ ᱥᱟᱱᱛᱟᱲ ᱫᱚ ᱵᱟᱹᱱᱩᱜ ᱮᱭᱟ, ᱚᱸᱰᱮ ᱫᱚ ᱫᱤᱠᱩ ᱢᱮᱱᱟᱭᱟ᱾ ᱩᱱᱠᱩ ᱫᱚ ᱴᱷᱟᱹᱣᱠᱟᱹ ᱱᱮᱛᱟᱨ ᱚᱱᱟ ᱫᱚ ᱵᱟᱠᱚ ᱠᱟᱹᱢᱤ ᱠᱟᱱᱟ᱾ ᱴᱷᱟᱹᱣᱠᱟᱹ ᱚᱱᱟ ᱫᱚ ᱵᱟᱠᱚ ᱠᱟᱹᱢᱤ ᱠᱟᱱᱟ᱾ ᱟᱨ ᱚᱱᱟ ᱠᱮᱥ ᱫᱚ ᱨᱟᱭᱨᱚᱝᱯᱩᱨ ᱠᱳᱨᱴ ᱨᱮ ᱚᱱᱟ ᱫᱚ ᱦᱩᱭ ᱟᱠᱟᱱᱟ, ᱱᱤᱡᱮ ᱚᱱᱟ ᱠᱮᱥ ᱦᱩᱭ ᱟᱠᱟᱱᱟ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾